ᱚᱯᱷᱤᱥ ᱦᱮᱡ ᱦᱩᱭ ᱞᱮᱱ ᱛᱟᱦᱮᱸᱫ, ᱟᱨ ᱵᱤᱥᱮᱥ ᱠᱟᱛᱮ ᱮᱰᱤᱮᱢ ᱮᱞᱟᱨᱳ ᱥᱟᱦᱮᱵᱽ ᱴᱷᱮᱱ, ᱟᱨ ᱩᱱᱤ ᱥᱟᱞᱟᱜ ᱟᱞᱮᱭᱟᱜ ᱟᱯᱚᱭᱮᱱᱴᱢᱮᱱᱴ ᱛᱟᱦᱮᱸ ᱠᱟᱱᱟ᱾ ᱟᱫᱚ ᱡᱚᱛᱚ ᱜᱮᱵᱚᱱ ᱵᱟᱲᱟᱭᱟ, ᱱᱚᱣᱟ ᱞᱟᱦᱟ ᱨᱮᱦᱚᱸ ᱟᱹᱰᱤᱜᱟᱱ ᱵᱷᱤᱰᱤᱭᱳ ᱛᱟᱞᱟᱛᱮ ᱞᱟᱹᱭ ᱯᱟᱥᱱᱟᱣ ᱦᱩᱭ ᱟᱠᱟᱱᱟ ᱡᱮ ᱠᱚᱞᱭᱟᱱᱤ ᱥᱟᱵ ᱰᱤᱵᱷᱤᱡᱚᱱ ᱛᱟᱹᱨᱤ ᱨᱮ ᱢᱮᱱᱟᱜ ᱜᱚᱭᱮᱥᱯᱩᱨ ᱢᱤᱭᱩᱱᱤᱥᱤᱯᱟᱞᱤᱴᱤ ᱟᱱᱰᱟᱨ ᱨᱮ 69 ᱯᱷᱮᱢᱤᱞᱤᱡᱽ ᱢᱮᱱᱟᱜ ᱠᱚᱣᱟ᱾ ᱩᱱᱠᱩ ᱫᱤᱨᱜᱷᱚ 1955-56 ᱥᱟᱞ ᱠᱷᱚᱱ ᱠᱚ ᱛᱟᱦᱮᱸ ᱦᱤᱡᱩᱜ ᱠᱟᱱᱟ᱾ ᱟᱨ ᱢᱮᱱᱠᱷᱟᱱ ᱱᱤᱛᱚᱝ ᱫᱷᱟᱹᱵᱤᱡ ᱩᱱᱠᱩᱣᱟᱜ ᱰᱤ ᱵᱟᱲᱜᱮ ᱨᱮᱱᱟᱜ ᱫᱚᱞᱤᱞ ᱥᱮ ᱡᱟᱦᱟᱱᱟᱜ ᱠᱟᱜᱚᱡᱽ ᱯᱚᱛᱨᱚ ᱵᱟᱝ ᱦᱩᱭ ᱟᱠᱟᱱᱟ᱾ ᱚᱱᱟ ᱥᱟᱶ ᱥᱟᱶᱛᱮ ᱠᱚᱞᱭᱟᱱᱤ ᱢᱤᱭᱩᱱᱤᱥᱤᱯᱟᱞᱤᱴᱤ ᱟᱱᱰᱟᱨ ᱨᱮ ᱡᱟᱦᱟᱸ ᱠᱚᱞᱭᱟᱱᱤ ᱵᱤᱨ ᱥᱤᱫᱩ ᱱᱟᱜᱟᱨ ᱢᱮᱱᱟᱜᱼᱟ, ᱚᱸᱰᱮ ᱦᱚᱸ 24ᱴᱤ ᱯᱷᱮᱢᱤᱞᱤ ᱢᱮᱱᱟᱜ ᱠᱚᱣᱟ, ᱱᱤᱛ ᱫᱷᱟᱹᱵᱤᱡ ᱠᱳᱱᱳ ᱫᱚᱞᱤᱞ ᱥᱮ ᱞᱤᱡᱽ ᱰᱤᱰ ᱟᱹᱣᱨᱤ ᱠᱚ ᱧᱟᱢᱟ᱾ ᱟᱫᱚ ᱱᱚᱣᱟ ᱠᱤᱱ ᱵᱟᱱᱟᱨ ᱤᱥᱩ ᱤᱫᱤ ᱠᱟᱛᱮ ᱛᱮᱦᱮᱧ ᱮᱰᱤᱮᱢ ᱮᱞᱟᱨᱳ ᱥᱟᱦᱮᱵᱽ ᱴᱷᱮᱱ ᱦᱮᱡ ᱦᱩᱭ ᱞᱮᱱ ᱛᱟᱦᱮᱸᱫ᱾ ᱟᱫᱚ ᱛᱮᱦᱮᱧ ᱢᱮᱢᱳᱨᱟᱱᱰᱟᱢ ᱮᱢ ᱦᱚᱴᱚ ᱦᱩᱭᱮᱱᱟ, ᱮᱢ ᱦᱩᱭᱮᱱᱟ᱾ ᱟᱫᱚ ᱩᱱᱠᱤᱱ ᱦᱚᱸ ᱞᱟᱹᱭ ᱠᱮᱜᱼᱟ ᱠᱤᱱ ᱟᱹᱠᱤᱱ ᱞᱮᱠᱟᱛᱮ ᱡᱮ ᱡᱟᱦᱟᱸ ᱛᱤᱱᱟᱹᱝ ᱞᱚᱜᱚᱱ ᱥᱚᱢᱵᱷᱚᱵ ᱟᱞᱮ ᱠᱟᱹᱢᱤ ᱞᱟᱹᱜᱤᱫ ᱞᱮ ᱠᱩᱨᱩᱢᱩᱴᱩᱭᱟ᱾ ᱟᱫᱚ ᱚᱱᱟᱜᱮ ᱟᱵᱚ ᱯᱟᱦᱴᱟ ᱠᱷᱚᱱ ᱦᱚᱸ ᱞᱟᱹᱭ ᱦᱩᱭᱮᱱᱟ ᱡᱮ ᱠᱟᱛᱷᱟᱱ ᱪᱟᱞᱟᱣᱮᱱ ᱯᱷᱮᱵᱽᱨᱩᱣᱟᱨᱤ ᱪᱟᱸᱫᱚ ᱠᱷᱚᱱᱟᱜ ᱱᱚᱣᱟ ᱰᱤᱥᱴᱨᱤᱠᱴ ᱢᱮᱡᱤᱥᱴᱨᱮᱴ ᱚᱯᱷᱤᱥ ᱨᱮ ᱟᱵᱚ ᱵᱚᱱ ᱜᱷᱩᱨ ᱜᱷᱩᱨᱟᱹᱜ ᱠᱟᱱᱟ᱾ ᱛᱟᱨᱯᱚᱨᱮ ᱟᱨᱦᱚᱸ ᱫᱚᱥᱟᱨ ᱠᱟᱭᱛᱮ ᱦᱮᱡ ᱦᱩᱭ ᱞᱮᱱᱟ ᱮᱯᱨᱤᱞ ᱪᱟᱸᱫᱚ ᱨᱮ, ᱟᱨᱚ ᱛᱮᱦᱮᱧ ᱦᱮᱡ ᱦᱩᱭ ᱟᱠᱟᱱᱟ᱾ ᱟᱫᱚ ᱚᱱᱟᱜᱮ ᱛᱮᱦᱮᱧ ᱞᱟᱹᱭ ᱦᱩᱭᱮᱱᱟ ᱡᱮ ᱠᱟᱛᱷᱟᱱ ᱱᱚᱣᱟ ᱱᱚᱫᱤᱭᱟ ᱡᱮᱞᱟ ᱫᱚ ᱟᱵᱚ ᱡᱚᱛᱚ ᱜᱮᱵᱚᱱ ᱵᱟᱲᱟᱭᱟ ᱵᱟᱝᱞᱟᱫᱮᱥ ᱵᱚᱰᱟᱨ ᱥᱩᱨ ᱥᱩᱨ᱾ ᱛᱮᱦᱮᱧ ᱵᱟᱝᱞᱟᱫᱮᱥ ᱠᱷᱚᱱᱟᱜ ᱦᱩ ᱦᱩ ᱚ-ᱟᱹᱫᱤᱵᱟᱹᱥᱤ ᱠᱚ, ᱪᱟᱦᱮ ᱵᱟᱝᱜᱟᱞᱮᱢ ᱞᱟᱹᱭ ᱠᱮᱫ, ᱢᱩᱥᱞᱤᱢᱮᱢ ᱞᱟᱹᱭ ᱠᱮᱫ, ᱩᱱᱠᱩ ᱠᱚ ᱦᱤᱡᱩᱜ ᱠᱟᱱᱟ ᱚᱠᱟ ᱞᱟᱭᱤᱱ ᱫᱷᱟᱨᱮ ᱨᱮ, ᱚᱠᱟ ᱵᱷᱟᱜᱟᱲ ᱠᱚᱨᱮ, ᱥᱮ ᱦᱟᱸᱰᱮ ᱱᱟᱰᱮ ᱱᱚᱝᱠᱟ ᱡᱟᱭᱜᱟ ᱧᱟᱢ ᱠᱟᱛᱮ ᱩᱱᱠᱩ ᱠᱚ ᱚᱲᱟᱜ ᱫᱩᱣᱟᱹᱨᱚᱜ ᱠᱟᱱᱟ᱾ ᱨᱟᱛᱟᱨᱟᱛᱤ ration card, voter card, Aadhaar card ᱧᱟᱢ ᱠᱟᱛᱮ ᱩᱱᱠᱩᱣᱟᱜ ᱰᱤ ᱵᱟᱲᱜᱮ ᱨᱮᱱᱟᱜ ᱡᱟᱭᱜᱟ ᱡᱚᱢᱤᱱ ᱦᱚᱸ ᱥᱮ ᱯᱟᱴᱴᱟ ᱫᱚᱞᱤᱞ ᱡᱟ ᱡᱮᱛᱮᱱᱟᱜ ᱠᱚ ᱧᱟᱢᱮᱜᱼᱟ᱾ ᱚᱛᱷᱚᱪᱚ ᱟᱵᱚ ᱱᱚᱣᱟ ᱵᱷᱟᱨᱚᱛ ᱫᱤᱥᱚᱢ ᱨᱮᱱ ᱟᱹᱜᱤᱞ ᱢᱟᱹᱱᱢᱤ ᱠᱟᱱᱟ ᱵᱚᱱ ᱥᱮ ᱟᱹᱫᱤᱢ ᱡᱟᱹᱛᱤ ᱠᱟᱱᱟ ᱵᱚᱱ᱾ ᱛᱮᱦᱮᱧ ᱫᱤᱠᱩ ᱯᱩᱥᱤ ᱦᱚᱸ ᱟᱵᱚ ᱠᱚ ᱢᱮᱛᱟ ᱵᱚᱱ ᱠᱟᱱᱟ ᱡᱮ ᱟᱵᱚ ᱜᱮ ᱵᱟᱝᱢᱟ ᱱᱚᱣᱟ ᱫᱤᱥᱚᱢ ᱨᱮᱱ ᱵᱷᱩᱢᱤᱯᱩᱛᱨᱚ ᱥᱮ we are the son of the soil of this country᱾ ᱛᱚ ᱚᱛᱷᱚᱪᱚ ᱱᱤᱛ ᱫᱷᱟᱹᱵᱤᱡ ᱟᱵᱚᱨᱮᱱ ᱦᱚᱲ ᱠᱚᱣᱟᱜ ᱫᱚᱞᱤᱞ ᱥᱮ ᱠᱟᱜᱚᱡᱽ ᱯᱚᱛᱨᱚ ᱫᱚ ᱵᱟᱝ ᱦᱩᱭ ᱟᱠᱟᱱᱟ᱾ ᱟᱫᱚ ᱱᱚᱣᱟ ᱤᱫᱤ ᱠᱟᱛᱮ ᱜᱮ ᱛᱮᱦᱮᱧ ᱮᱰᱤᱮᱢ ᱮᱞᱟᱨᱳ ᱥᱟᱶᱟᱜ